ᱠᱚ ᱡᱤᱥᱩ ᱢᱟᱨᱟᱝ, ᱡᱤᱥᱩ ᱢᱮᱛᱟᱣ ᱠᱟ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱵᱚᱱ ᱜᱟᱞᱢᱟᱨᱟᱣᱟ ᱮᱭᱟᱭ ᱜᱚᱴᱮᱡ ᱥᱟᱠᱨᱟᱢᱮᱱᱴ ᱫᱚ ᱪᱮᱫ ᱠᱚ ᱠᱟᱱᱟ ᱟᱨ ᱚᱱᱟ ᱮᱭᱟᱭ ᱜᱚᱴᱮᱡ ᱥᱟᱠᱨᱟᱢᱮᱱᱴ ᱠᱚ ᱢᱩᱫᱽ ᱨᱮᱫᱚ ᱛᱤᱱᱟᱹᱜ ᱫᱟᱲᱮᱭᱟᱱᱟ ᱟᱨ ᱛᱤᱱᱟᱹᱜ ᱫᱚ ᱵᱟᱝ, ᱱᱤᱭᱟᱹ ᱜᱮᱵᱚᱱ ᱪᱮᱫ ᱫᱟᱲᱮᱭᱟᱜᱼᱟ ᱛᱮᱦᱮᱧ ᱫᱚ᱾ ᱟᱨ ᱱᱚᱣᱟ ᱫᱚ ᱠᱚᱭᱡᱚᱝ ᱯᱩᱛᱷᱤ ᱨᱮᱭᱟᱜ ᱠᱟᱱᱟ᱾ ᱟᱨ ᱠᱚᱭᱡᱚᱝ ᱯᱩᱛᱷᱤ ᱨᱮᱭᱟᱜ ᱱᱚᱣᱟ ᱮᱭᱟᱭ ᱜᱚᱴᱮᱡ ᱥᱟᱠᱨᱟᱢᱮᱱᱴ, ᱚᱠᱟ ᱫᱚᱵᱚᱱ ᱢᱮᱛᱟᱜ ᱠᱟᱱ ᱮᱭᱟᱭ ᱜᱚᱴᱮᱡ ᱥᱟᱠᱨᱟᱢᱮᱱᱴ ᱠᱚ ᱵᱟᱵᱚᱛ ᱨᱮᱭᱟᱜ ᱪᱮᱫ ᱪᱮᱫ ᱠᱚ ᱠᱟᱱᱟ᱾ ᱟᱨ ᱵᱟᱰᱟᱭ ᱢᱟᱵᱚᱱ ᱵᱟᱰᱟᱭ ᱜᱮ, ᱮᱭᱟᱭ ᱜᱚᱴᱮᱡ ᱥᱟᱠᱨᱟᱢᱮᱱᱴ, ᱱᱚᱣᱟ ᱢᱟ ᱯᱨᱚᱛᱮᱠ ᱨᱚᱵᱤᱵᱟᱨ ᱜᱮᱵᱚᱱ ᱨᱚᱲᱟᱵᱚᱱ, ᱱᱚᱣᱟ ᱠᱚᱵᱚᱱ ᱵᱤᱱᱛᱤᱭᱟᱵᱚᱱ᱾ ᱮᱭᱟᱭ ᱜᱚᱴᱮᱡ ᱥᱟᱠᱨᱟᱢᱮᱱᱴ ᱵᱟᱵᱚᱛ ᱨᱮᱭᱟᱜ ᱟᱵᱚ ᱵᱚᱱ ᱠᱚᱭᱟ ᱥᱮᱵᱚᱱ ᱨᱚᱲᱟ, ᱥᱮ ᱱᱤᱭᱟᱹ ᱜᱮ ᱯᱨᱚᱛᱮᱠ ᱨᱚᱵᱤᱵᱟᱨ ᱜᱮᱵᱚᱱ ᱨᱚᱲᱟ᱾ ᱟᱫᱚ ᱚᱱᱟ ᱵᱚᱱ ᱧᱮᱞ ᱫᱟᱲᱮᱭᱟᱜ ᱠᱟᱱᱟ ᱠᱚᱭᱡᱚᱝ ᱯᱩᱛᱷᱤ ᱠᱷᱚᱡ ᱮᱭᱟᱭ ᱜᱚᱴᱮᱡ ᱥᱟᱠᱨᱟᱢᱮᱱᱴ᱾ ᱛᱚ ᱮᱭᱟᱭ ᱜᱚᱴᱮᱡ ᱥᱟᱠᱨᱟᱢᱮᱱᱴ ᱨᱮᱭᱟᱜ ᱵᱟᱵᱚᱛ ᱨᱮᱭᱟᱜ ᱜᱮᱵᱚᱱ ᱪᱮᱫᱟ᱾ ᱯᱟᱹᱛᱭᱟᱹᱣᱟᱱ ᱠᱚᱣᱟᱜ ᱡᱤᱸᱜᱤ ᱨᱮ ᱱᱚᱣᱟ ᱮᱭᱟᱭ ᱜᱚᱴᱮᱡ ᱥᱟᱠᱨᱟᱢᱮᱱᱴ ᱫᱚ ᱟᱹᱰᱤ ᱜᱮ ᱞᱟᱹᱠᱛᱤ ᱜᱮᱭᱟ ᱥᱮ ᱟᱹᱰᱤ ᱜᱮ ᱡᱟᱹᱨᱩᱲ ᱜᱮᱭᱟ᱾ ᱟᱨ ᱚᱱᱟ ᱫᱚᱵᱚᱱ ᱢᱮᱛᱟᱜ ᱠᱟᱱᱟ, ᱚᱠᱟᱴᱟᱜ ᱫᱚᱵᱚᱱ ᱢᱮᱛᱟᱜ ᱠᱟᱱᱟ ᱥᱚᱱᱚᱛ ᱠᱚᱢᱚᱱᱤᱭᱚᱱ᱾ ᱟᱨ ᱚᱱᱟ ᱥᱚᱱᱚᱛ ᱠᱚᱢᱚᱱᱤᱭᱚᱱ ᱫᱚ ᱪᱮᱫ ᱠᱟᱱᱟ? ᱟᱵᱚ ᱥᱟᱱᱛᱟᱞᱤ ᱛᱮ ᱪᱮᱫ ᱠᱚ ᱢᱮᱱ ᱠᱟᱣᱫᱟ ᱥᱚᱱᱚᱛ ᱠᱚᱢᱚᱱᱤᱭᱚᱱ ᱨᱮᱭᱟᱜ ᱢᱟᱱᱮ? ᱛᱚ ᱟᱵᱚ ᱚᱠᱟᱴᱟᱜ ᱵᱚᱱ ᱜᱟᱞᱢᱟᱨᱟᱜ ᱠᱟᱱ ᱱᱚᱣᱟ ᱠᱚᱢᱚᱱᱤᱭᱚᱱ ᱵᱟᱵᱚᱛ ᱨᱮ, ᱠᱚᱢᱚᱱᱤᱭᱚᱱ, ᱟᱫᱚ ᱠᱟᱢ ᱢᱟᱱᱮ ᱪᱮᱫ ᱵᱚᱱ ᱢᱮᱛᱟ ᱠᱟᱣᱫᱟ? ᱦᱮᱡ᱾ ᱟᱨ ᱚᱱᱤᱭᱚᱱ ᱫᱚᱵᱚᱱ ᱢᱮᱛᱟᱜ ᱠᱟᱱᱟ ᱢᱤᱫᱩᱜ᱾ ᱟᱨ ᱱᱚᱣᱟ ᱜᱮᱠᱚ ᱢᱮᱱ ᱠᱟᱫᱟ ᱠᱚᱢᱚᱱᱤᱭᱚᱱ᱾ ᱟᱫᱚ ᱡᱚᱠᱷᱚᱱ ᱠᱚᱢᱚᱱᱤᱭᱚᱱ ᱵᱚᱱ ᱢᱮᱛᱟᱜ ᱠᱟᱱᱟ, ᱛᱚᱵᱮ ᱱᱚᱣᱟ ᱠᱚᱢᱚᱱᱤᱭᱚᱱ ᱫᱚ ᱪᱮᱫ ᱠᱚ ᱠᱟᱱᱟ? ᱱᱚᱣᱟ ᱮᱭᱟᱭ ᱜᱚᱴᱮᱡ ᱥᱟᱠᱨᱟᱢᱮᱱᱴ, ᱚᱠᱟᱴᱟᱜ ᱫᱚ ᱱᱚᱣᱟ ᱮᱭᱟᱭ ᱜᱚᱴᱮᱡ ᱥᱟᱠᱨᱟᱢᱮᱱᱴ, ᱚᱠᱟᱴᱟᱜ ᱫᱚ ᱥᱟᱠᱨᱟᱢᱮᱱᱴ ᱵᱚᱱ ᱢᱮᱛᱟᱜ ᱠᱟᱱᱟ, ᱮᱭᱟᱭ ᱜᱚᱴᱮᱡ ᱥᱟᱠᱨᱟᱢᱮᱱᱴ, ᱱᱚᱣᱟ ᱠᱚᱫᱚ ᱟᱪᱪᱷᱟ ᱪᱮᱫ ᱠᱚ ᱠᱟᱱᱟ? ᱯᱟᱹᱦᱤᱞ ᱫᱚ ᱵᱟᱯᱛᱤᱥᱢᱟ, ᱫᱚᱥᱟᱨ ᱫᱚ ᱫᱤᱲᱦᱚ, ᱛᱮᱥᱟᱨᱟᱜ ᱫᱚ ᱦᱩᱭᱩᱜ ᱠᱟᱱᱟ ᱥᱚᱱᱚᱛ ᱤᱭᱩᱠᱟᱨᱤᱥᱴ, ᱯᱩᱱᱟᱜ ᱫᱚ ᱦᱩᱭᱩᱜ ᱠᱟᱱᱟ ᱠᱟᱹᱭ ᱟᱸᱜᱚᱪ, ᱢᱚᱬᱮᱭᱟᱜ ᱫᱚ ᱦᱩᱭᱩᱜ ᱠᱟᱱᱟ ᱨᱩᱣᱟᱹ ᱠᱚ ᱚᱡᱚᱜ, ᱟᱨ ᱛᱩᱨᱩᱭᱟᱜ ᱫᱚ ᱦᱩᱭᱩᱜ ᱠᱟᱱᱟ ᱥᱚᱱᱚᱛ ᱱᱟᱭᱠᱮ ᱛᱮ, ᱮᱭᱟᱭᱟᱜ ᱫᱚ ᱦᱩᱭᱩᱜ ᱠᱟᱱᱟ ᱵᱟᱯᱞᱟ᱾ ᱟᱪᱪᱷᱟ, ᱱᱚᱣᱟ ᱮᱭᱟᱭ ᱜᱚᱴᱮᱡ ᱵᱚᱱ ᱦᱟᱹᱴᱤᱧ ᱟᱠᱟᱫ, ᱯᱟᱹᱦᱤᱞ ᱵᱟᱯᱛᱤᱥᱢᱟ, ᱫᱚᱥᱟᱨ ᱫᱤᱲᱦᱚ, ᱛᱮᱥᱟᱨ ᱥᱚᱱᱚᱛ ᱤᱭᱩᱠᱟᱨᱤᱥᱴ, ᱯᱩᱱᱟᱜ ᱠᱟᱹᱭ ᱟᱸᱜᱚᱪ, ᱢᱚᱬᱮᱭᱟᱜ ᱨᱩᱣᱟᱹ ᱠᱚ ᱚᱡᱚᱜ, ᱛᱩᱨᱩᱭ ᱥᱚᱱᱚᱛ ᱱᱟᱭᱠᱮ ᱛᱮ, ᱮᱭᱟᱭ ᱵᱟᱯᱞᱟ᱾ ᱟᱪᱪᱷᱟ, ᱱᱚᱣᱟ ᱵᱚᱱ ᱦᱟᱹᱴᱤᱧ ᱟᱠᱟᱫ ᱮᱭᱟᱭ ᱜᱚᱴᱮᱡ, ᱮᱭᱟᱭ ᱡᱟᱭᱜᱟ ᱨᱮᱵᱚᱱ ᱦᱟᱹᱴᱤᱧ ᱟᱠᱟᱫ᱾ ᱯᱟᱹᱦᱤᱞᱟᱜ ᱫᱚ ᱠᱟᱱᱟ ᱵᱟᱯᱛᱤᱥᱢᱟ᱾ ᱟᱪᱪᱷᱟ, ᱵᱟᱯᱛᱤᱥᱢᱟ ᱫᱚ ᱪᱮᱫ ᱠᱟᱱᱟ? ᱫᱮᱞᱟ ᱚᱱᱟ ᱤᱧ ᱞᱟᱹᱭ ᱟᱵᱚᱱ ᱠᱟᱱᱟ, ᱵᱟᱯᱛᱤᱥᱢᱟ ᱫᱚ ᱪᱮᱫ ᱠᱟᱱᱟ᱾ ᱵᱟᱯᱛᱤᱥᱢᱟ ᱫᱚ ᱱᱚᱣᱟ ᱠᱟᱱᱟ, ᱟᱯᱱᱟᱨ ᱡᱟᱹᱨᱩᱲᱟᱜ ᱨᱮᱭᱟᱜ, ᱢᱮᱛᱟᱢ ᱟᱯᱱᱟᱨ ᱡᱤᱸᱜᱤ ᱨᱮᱭᱟᱜ ᱵᱟᱧᱪᱟᱣ ᱨᱮᱭᱟᱜ ᱥᱟᱠᱨᱟᱢᱮᱱᱴ ᱠᱟᱱᱟ᱾ ᱟᱨ ᱱᱤᱭᱟᱹ ᱠᱚ ᱦᱚᱛᱮ ᱛᱮᱜᱮ ᱟᱵᱚ ᱫᱚ ᱥᱚᱭᱛᱟᱱᱟᱜ ᱛᱤ ᱠᱷᱚᱡ ᱵᱚᱱ ᱵᱟᱧᱪᱟᱣ ᱠᱟᱱᱟ᱾ ᱟᱨ ᱵᱟᱵᱚᱱ ᱵᱟᱯᱛᱤᱥᱢᱟ ᱞᱮᱱᱠᱷᱟᱱ ᱟᱵᱚ ᱡᱤᱥᱩ ᱨᱮᱱ ᱜᱤᱫᱽᱨᱟᱹ ᱵᱟᱵᱚᱱ ᱦᱩᱭ ᱫᱟᱲᱮᱭᱟᱜ ᱠᱟᱱᱟ᱾ ᱟᱨ ᱱᱚᱣᱟ ᱠᱷᱟᱹᱛᱤᱨ ᱛᱮᱜᱮ ᱟᱵᱚ ᱫᱚ ᱱᱚᱣᱟ ᱯᱟᱹᱦᱤᱞ ᱨᱮ ᱱᱚᱣᱟ ᱵᱟᱯᱛᱤᱥᱢᱟ ᱥᱟᱠᱨᱟᱢᱮᱱᱴ ᱵᱚᱱ ᱧᱟᱢᱮᱫ ᱠᱟᱱᱟ᱾ ᱪᱮᱫᱟᱜ ᱮᱱᱛᱮ ᱟᱵᱚ ᱫᱚ ᱡᱤᱥᱩ ᱨᱮᱱ ᱜᱤᱫᱽᱨᱟᱹ ᱵᱚᱱ ᱞᱮᱠᱷᱟᱭᱮᱱᱟ, ᱚᱱᱟ ᱤᱭᱟᱹᱛᱮ ᱵᱟᱧᱪᱟᱣ ᱥᱟᱠᱨᱟᱢᱮᱱᱴ ᱠᱚ ᱢᱮᱱ ᱠᱟᱣᱫᱟ᱾ ᱱᱚᱣᱟ ᱵᱟᱯᱛᱤᱥᱢᱟ ᱥᱟᱠᱨᱟᱢᱮᱱᱴ ᱫᱚ ᱠᱟᱱᱟ ᱢᱩᱞ ᱠᱟᱹᱭ ᱠᱷᱚᱱ ᱥᱟᱦᱟ ᱨᱮᱵᱚᱱ ᱛᱟᱦᱮᱱ ᱠᱟᱱᱟ ᱟᱨ ᱡᱟᱱᱟᱢ ᱟᱹᱨᱩ ᱠᱟᱛᱮ ᱤᱥᱚᱨ ᱨᱮᱱ ᱜᱤᱫᱽᱨᱟᱹ ᱵᱚᱱ ᱦᱩᱭᱩᱜ ᱠᱟᱱᱟ᱾ ᱟᱨᱦᱚᱸ ᱥᱮ ᱤᱥᱚᱨ ᱨᱮᱱ ᱨᱟᱹᱥᱤᱭᱟᱹ ᱵᱚᱱ ᱞᱮᱠᱷᱟᱜ ᱠᱟᱱᱟ ᱟᱨ ᱥᱮᱨᱢᱟ ᱨᱟᱡᱚᱥᱴᱤ ᱨᱮ ᱟᱵᱚ ᱵᱚᱱ ᱟᱹᱭᱫᱟᱹᱨᱤ ᱵᱚᱱ ᱧᱟᱢᱮᱫ ᱠᱟᱱᱟ ᱱᱤᱭᱟᱹ ᱥᱟᱠᱨᱟᱢᱮᱱᱴ ᱦᱚᱛᱮ ᱛᱮ᱾ ᱱᱚᱣᱟ ᱠᱟᱱᱟ ᱵᱟᱯᱛᱤᱥᱢᱟ ᱥᱟᱠᱨᱟᱢᱮᱱᱴ᱾ ᱫᱚᱥᱟᱨᱟᱜ ᱫᱚ ᱠᱟᱱᱟ ᱫᱤᱲᱦᱚ᱾ ᱡᱚᱠᱷᱚᱱ ᱟᱵᱚ ᱢᱤᱫ ᱢᱟᱨᱟᱝ ᱯᱨᱳᱜᱨᱟᱢ ᱵᱚᱱ ᱦᱩᱭ ᱦᱚᱪᱚᱭ ᱠᱟᱱᱟ ᱟᱨ ᱚᱸᱰᱮ ᱵᱤᱥᱚᱯ ᱵᱟᱵᱟ ᱵᱚᱱ ᱱᱮᱣᱛᱟ ᱤᱫᱤ ᱠᱟᱱᱟ, ᱟᱨ ᱩᱱᱤ ᱡᱚᱵ ᱛᱚᱠ ᱵᱚᱱ ᱱᱮᱣᱛᱟᱭᱮᱭᱟ, ᱩᱱᱤ ᱵᱤᱥᱚᱯ ᱵᱟᱵᱟᱣᱟᱜ ᱛᱤ ᱛᱮᱜᱮ ᱟᱵᱚ ᱫᱚ ᱫᱤᱲᱦᱟᱹ ᱵᱚᱱ ᱟᱛᱟᱝᱮᱫ ᱠᱟᱱᱟ᱾ ᱢᱮᱛᱟᱜ ᱢᱮ, ᱟᱵᱚ ᱫᱚ ᱢᱤᱢᱤᱫ ᱤᱥᱚᱨᱟᱜ ᱥᱟᱱᱟ ᱯᱷᱟᱱᱟ ᱟᱵᱚ ᱵᱚᱱ ᱧᱟᱢᱮᱫ ᱠᱟᱱᱟ, ᱥᱮ ᱤᱥᱚᱨᱟᱜ ᱥᱟᱱᱟ ᱯᱷᱟᱱᱟ ᱟᱵᱚ ᱵᱚᱱ ᱦᱚᱨᱚᱜ ᱠᱮᱫᱟ ᱵᱚᱱ, ᱟᱨ ᱱᱤᱭᱟᱹᱛᱮ ᱟᱵᱚ ᱫᱚ ᱥᱟᱭᱛᱟᱱ ᱵᱚᱱ ᱛᱤᱸᱜᱩ ᱟᱸᱴ ᱫᱟᱲᱮᱣᱟᱭ ᱠᱟᱱᱟ᱾ ᱪᱮᱫᱟᱜ ᱮᱱᱛᱮ ᱟᱵᱚ ᱠᱮᱴᱮᱡ ᱠᱷᱨᱤᱥᱴᱟᱱ ᱵᱚᱱ ᱞᱮᱠᱷᱟᱜ ᱠᱟᱱᱟ ᱱᱚᱣᱟ ᱫᱤᱲᱦᱚ ᱥᱟᱠᱨᱟᱢᱮᱱᱴ ᱦᱚᱛᱮᱛᱮ᱾ ᱟᱨ ᱛᱮᱥᱟᱨᱟᱜ ᱫᱚ ᱦᱩᱭᱩᱜ ᱠᱟᱱᱟ ᱥᱚᱱᱚᱛ ᱤᱭᱩᱠᱟᱨᱤᱥᱴ᱾ ᱟᱨ ᱱᱚᱣᱟ ᱥᱚᱱᱚᱛ ᱤᱭᱩᱠᱟᱨᱤᱥᱴ ᱦᱚᱛᱮᱛᱮ ᱪᱮᱫ ᱯᱨᱚᱵᱷᱟᱣ ᱦᱩᱭᱩᱜ ᱠᱟᱱᱟ, ᱟᱫᱚ ᱱᱚᱣᱟ ᱵᱚᱱ ᱪᱮᱫᱟ ᱵᱚᱱ᱾ ᱟᱨ ᱚᱱᱟ ᱫᱚ ᱵᱟᱰᱟᱭ ᱜᱮᱭᱟ ᱵᱚᱱ, ᱚᱱᱟ ᱥᱟᱠᱨᱟᱢᱮᱱᱴ ᱨᱮ ᱡᱤᱥᱩ ᱟᱡ ᱠᱷᱩᱫ ᱛᱮᱫ ᱛᱮ ᱛᱟᱦᱮᱱ ᱠᱟᱱᱟᱭ᱾ ᱟᱨᱟᱫᱷᱚᱱᱟ ᱜᱤᱨᱡᱟᱹ ᱟᱨ ᱵᱟᱝᱠᱷᱟᱱ ᱟᱹᱭᱩᱵ ᱥᱮᱫ ᱦᱩᱭᱩᱜᱼᱟ ᱟᱨᱟᱫᱷᱚᱱᱟ ᱜᱤᱨᱡᱟᱹ, ᱟᱨ ᱚᱱᱟ ᱫᱚ ᱥᱚᱱᱚᱛ ᱤᱭᱩᱠᱟᱨᱤᱥᱴ ᱢᱤᱫᱴᱮᱡ ᱢᱟᱨᱟᱝ ᱥᱟᱠᱨᱟᱢᱮᱱᱴ᱾ ᱚᱱᱟ ᱟᱵᱚ ᱡᱤᱥᱩ ᱢᱟᱹᱥᱤ ᱚᱱᱟ ᱥᱟᱠᱨᱟᱢᱮᱱᱴ ᱨᱮ ᱦᱟᱹᱡᱤᱨᱮ ᱛᱟᱦᱮᱱ ᱠᱟᱱᱟᱭ᱾ ᱚᱱᱟ ᱤᱭᱟᱹᱛᱮ ᱚᱱᱟ ᱠᱷᱚᱡ ᱢᱤᱫ ᱢᱟᱨᱟᱝ ᱟᱵᱚᱣᱟᱜ ᱵᱟᱧᱪᱟᱣ ᱦᱩᱭᱩᱜ ᱠᱟᱱᱟ᱾ ᱟᱨ ᱱᱚᱣᱟ ᱠᱷᱟᱹᱛᱤᱨ ᱛᱮᱜᱮ ᱥᱚᱱᱚᱛ ᱤᱭᱩᱠᱟᱨᱤᱥᱴ ᱫᱚ ᱢᱮᱱᱚᱜᱚᱜ ᱠᱟᱱᱟ᱾ ᱪᱮᱫᱟᱜ ᱮᱱᱛᱮ ᱡᱤᱥᱩ ᱢᱟᱹᱥᱤ ᱫᱚ ᱚᱱᱟ ᱥᱚᱱᱚᱛ ᱤᱭᱩᱠᱟᱨᱤᱥᱴ ᱮ ᱴᱟᱨᱦᱟᱣ ᱠᱟᱫᱟᱭ᱾ ᱟᱨ ᱯᱩᱱᱟᱜ ᱫᱚ ᱦᱩᱭᱩᱜ ᱠᱟᱱᱟ ᱠᱟᱹᱭ ᱟᱸᱜᱚᱪ᱾ ᱡᱚᱵ ᱛᱚᱵ ᱟᱵᱚ ᱫᱚ ᱤᱥᱚᱨ ᱠᱷᱚᱡ ᱵᱚᱱ ᱯᱷᱟᱨᱟᱠᱚᱜ ᱠᱟᱱᱟ ᱟᱨ ᱥᱮ ᱥᱚᱭᱛᱟᱱᱟᱜ ᱠᱟᱹᱢᱤ ᱵᱚᱱ ᱠᱟᱹᱢᱤᱭᱮᱫ ᱠᱟᱱᱟ ᱟᱨ ᱤᱥᱚᱨ ᱵᱤᱨᱩᱫᱷ ᱨᱮᱵᱚᱱ ᱠᱟᱹᱭᱮᱫ ᱠᱟᱱᱟ᱾ ᱟᱨ ᱚᱱᱟ ᱤᱭᱟᱹᱛᱮ ᱟᱵᱚ ᱫᱚ ᱢᱤᱫᱴᱮᱡ ᱩᱯᱟᱹᱭ ᱮᱢ ᱠᱟᱜ ᱵᱚᱱᱟ, ᱟᱨ ᱚᱱᱟ ᱫᱚ ᱠᱟᱱᱟ ᱠᱟᱹᱭ ᱟᱸᱜᱚᱪ᱾ ᱟᱨ ᱟᱵᱚ ᱵᱚᱱ ᱠᱟᱹᱭ ᱟᱸᱜᱚᱪ ᱞᱮᱠᱷᱟᱡ ᱜᱮ ᱡᱤᱥᱩ ᱢᱟᱹᱥᱤ ᱟᱵᱚᱣᱟᱜ ᱠᱟᱹᱭ ᱤᱠᱟᱹᱭᱮᱫ ᱠᱟᱱ ᱛᱟᱵᱚᱱᱟ᱾ ᱪᱮᱫᱟᱜ ᱮᱱᱛᱮ ᱩᱱᱤ ᱞᱚᱴ ᱜᱩᱴᱤ ᱢᱟᱭ ᱡᱤᱣᱮ ᱤᱠᱟᱹ ᱠᱟᱫᱮᱭᱟ, ᱟᱨ ᱚᱱᱟ ᱠᱷᱟᱹᱛᱤᱨ ᱛᱮᱜᱮ ᱟᱵᱚᱣᱟᱜ ᱠᱟᱹᱭ ᱡᱤᱥᱩ ᱢᱟᱹᱥᱤᱭᱮ ᱟᱸᱜᱚᱪ ᱟᱠᱟᱫᱟ ᱟᱨ ᱟᱵᱚᱣᱟᱜ ᱠᱟᱹᱭᱮ ᱤᱠᱟᱹᱭᱮᱫ ᱠᱟᱱ ᱛᱟᱵᱚᱱᱟ᱾ ᱱᱚᱣᱟ ᱠᱷᱟᱹᱛᱤᱨ ᱛᱮᱜᱮ ᱠᱟᱹᱭ ᱟᱸᱜᱚᱪ ᱫᱚᱠᱚ ᱢᱮᱛᱟᱜ ᱠᱟᱱᱟ᱾ ᱟᱨ ᱢᱚᱬᱮᱭᱟᱜ ᱥᱟᱠᱨᱟᱢᱮᱱᱴ ᱫᱚ ᱦᱩᱭᱩᱜ ᱠᱟᱱᱟ ᱨᱩᱣᱟᱹᱜ ᱠᱚᱣᱟᱜ ᱚᱡᱚᱜ᱾ ᱟᱨ ᱱᱚᱣᱟ ᱨᱩᱣᱟᱹᱜ ᱠᱚᱣᱟᱜ ᱚᱡᱚᱜ ᱥᱟᱠᱨᱟᱢᱮᱱᱴ ᱫᱚ ᱪᱮᱫ ᱮ ᱠᱟᱹᱢᱤᱭᱟ? ᱱᱚᱣᱟᱛᱮ ᱟᱵᱚ ᱵᱚᱱ ᱪᱮᱫ ᱫᱟᱲᱮᱭᱟᱜ ᱠᱟᱱᱟ, ᱟᱵᱚ ᱫᱚ ᱵᱟᱵᱚᱱ ᱧᱮᱞ ᱫᱟᱨᱟᱢ ᱠᱟᱫᱟ, ᱟᱪᱠᱟ ᱚᱠᱟ ᱦᱤᱞᱳᱜ ᱤᱥᱚᱨᱮ ᱦᱚᱦᱚ ᱵᱚᱱᱟ, ᱩᱱ ᱦᱤᱞᱳᱜ ᱫᱚ ᱟᱵᱚ ᱵᱟᱵᱚᱱ ᱵᱟᱝ ᱫᱟᱲᱮᱭᱟᱜᱼᱟ᱾ ᱚᱱᱟ ᱠᱷᱟᱹᱛᱤᱨ ᱛᱮᱜᱮ ᱟᱵᱚᱨᱮᱱ ᱡᱟᱦᱟᱸᱭ ᱫᱚ ᱯᱟᱨᱤᱥ ᱯᱨᱤᱥᱴ, ᱩᱱᱤᱜᱮ ᱟᱵᱚ ᱵᱚᱱ ᱠᱷᱚᱵᱚᱨᱟᱭ ᱠᱟᱱᱟ, ᱟᱨ ᱩᱱᱤ ᱫᱚ ᱟᱵᱚ ᱴᱷᱮᱡ ᱦᱮᱡ ᱠᱟᱛᱮ ᱥᱮ ᱚᱠᱚᱭ ᱨᱩᱣᱟᱹᱜ ᱠᱟᱱ, ᱩᱱᱤ ᱨᱩᱣᱟᱹᱜ ᱠᱚᱣᱟᱜ ᱚᱡᱚᱜ ᱨᱮᱭᱟᱜ ᱥᱟᱠᱨᱟᱢᱮᱱᱴ ᱮ ᱮᱢᱟᱣᱟᱭ ᱠᱟᱱᱟ᱾ ᱦᱩᱭ ᱫᱟᱲᱮᱭᱟᱜᱼᱟ ᱯᱟᱥᱮᱡ ᱫᱷᱟᱹᱨᱛᱤ ᱠᱷᱚᱡ ᱵᱤᱫᱟᱹᱜ ᱦᱩᱭᱩᱜ ᱛᱟᱭ, ᱪᱮᱫᱟᱜ ᱮᱱᱛᱮ ᱩᱱᱤ ᱫᱚ ᱨᱩᱣᱟᱹᱜ ᱠᱚᱣᱟᱜ ᱚᱡᱚᱜ ᱥᱟᱠᱨᱟᱢᱮᱱᱴ ᱦᱟᱛᱟᱣ ᱠᱟᱛᱮ ᱜᱮ ᱩᱱᱤ ᱫᱚ ᱜᱚᱡ ᱪᱟᱞᱟᱜ ᱠᱟᱱᱟᱭ ᱟᱨ ᱩᱱᱤ ᱫᱚ ᱥᱮᱨᱢᱟ ᱨᱟᱡᱽ ᱨᱮ ᱩᱱᱤ ᱫᱚ ᱵᱚᱞᱚᱜ ᱞᱟᱹᱜᱤᱫ ᱛᱮ ᱡᱟᱭᱜᱟᱭ ᱧᱟᱢᱮᱫ ᱠᱟᱱᱟ᱾ ᱮᱱᱛᱮ ᱱᱚᱣᱟ ᱞᱟᱹᱜᱤᱫ ᱛᱮ ᱨᱩᱣᱟᱹᱜ ᱠᱚᱣᱟᱜ ᱚᱡᱚᱜ ᱥᱟᱠᱨᱟᱢᱮᱱᱴ ᱫᱚ ᱴᱟᱨᱦᱟᱣ ᱟᱠᱟᱱᱟ᱾ ᱛᱩᱨᱩᱭᱟᱜ ᱫᱚ ᱦᱩᱭᱩᱜ ᱠᱟᱱᱟ ᱥᱚᱱᱚᱛ ᱱᱟᱭᱠᱮ ᱟᱨ ᱮᱭᱟᱭᱟᱜ ᱫᱚ ᱦᱩᱭᱩᱜ ᱠᱟᱱᱟ ᱵᱟᱯᱞᱟ᱾ ᱱᱤᱭᱟᱹ ᱵᱟᱱᱟᱨ ᱥᱟᱠᱨᱟᱢᱮᱱᱴ ᱫᱚ ᱤᱱᱟᱹ ᱢᱤᱫᱴᱮᱡ ᱜᱮ ᱠᱟᱹᱢᱤᱭᱮᱫ ᱠᱟᱱᱟ᱾ ᱥᱚᱱᱚᱛ ᱱᱟᱭᱠᱮ ᱛᱮᱫ ᱫᱚᱠᱚ ᱯᱷᱟᱫᱟᱨ ᱠᱚ ᱠᱟᱱᱟ, ᱥᱤᱥᱴᱟᱨ ᱵᱨᱟᱫᱟᱨ ᱠᱚ ᱠᱟᱱᱟ ᱠᱚ, ᱚᱠᱚᱭ ᱫᱚ ᱱᱤᱨᱟᱹ ᱰᱟᱺᱜᱩᱣᱟᱹ ᱛᱮᱠᱚ ᱛᱟᱦᱮᱸ ᱦᱟᱲᱟᱢ ᱠᱟᱛᱮ ᱠᱚ ᱜᱚᱡᱚᱜ ᱠᱟᱱ, ᱩᱱᱠᱩ ᱫᱚ ᱵᱤᱱᱟᱹ ᱵᱟᱯᱞᱟ ᱠᱟᱛᱮ ᱠᱚ ᱜᱚᱡ ᱪᱟᱞᱟᱜ ᱠᱟᱱᱟ᱾ ᱪᱮᱫᱟᱜ ᱮᱱᱛᱮ ᱩᱱᱠᱩ ᱫᱚ ᱤᱥᱚᱨ ᱵᱟᱵᱟᱭ ᱵᱟᱪᱷᱟᱣᱮᱫ ᱠᱚᱣᱟ ᱟᱨ ᱩᱱᱠᱩ ᱫᱚ ᱫᱷᱚᱨᱚᱢ ᱠᱟᱹᱢᱤ ᱨᱮ ᱞᱟᱹᱜᱤᱭᱟᱹ ᱯᱟᱲᱟᱣ ᱦᱚᱪᱚᱭᱮᱫ ᱠᱚᱣᱟ ᱥᱮ ᱩᱱᱠᱩ ᱫᱚᱭ ᱴᱟᱨᱦᱟᱣᱮᱫ ᱠᱚᱣᱟᱭ᱾ ᱩᱱᱠᱩ ᱫᱚ ᱱᱟᱭᱠᱮ ᱚᱡᱚᱜ ᱵᱟᱦᱟᱞ ᱠᱚ ᱧᱟᱢᱮᱫ ᱠᱟᱱᱟ ᱠᱚ ᱟᱨ ᱩᱱᱠᱩ ᱫᱚ ᱤᱥᱥᱚᱨᱟᱜ ᱠᱚ ᱠᱟᱹᱢᱤ ᱠᱟᱱᱟ ᱠᱚ᱾ ᱟᱨ ᱮᱭᱟᱭᱟᱜ ᱫᱚ ᱦᱩᱭᱩᱜ ᱠᱟᱱᱟ ᱵᱟᱯᱞᱟ᱾ ᱟᱨ ᱟᱵᱚ ᱡᱚᱠᱷᱚᱱ ᱵᱟᱵᱚᱱ ᱵᱟᱯᱞᱟ ᱞᱮᱱ ᱠᱷᱟᱡ, ᱟᱵᱚ ᱫᱚ ᱪᱤᱠᱟ ᱛᱮᱵᱚᱱ ᱥᱟᱸᱜᱮ ᱠᱚᱜᱼᱟ ᱟᱨ ᱥᱮ ᱪᱤᱠᱟᱛᱮ ᱤᱥᱥᱚᱨ ᱵᱚᱱ ᱫᱮᱣᱟ ᱥᱮᱣᱟ ᱫᱟᱲᱮ ᱠᱮᱭᱟ? ᱚᱱᱟ ᱠᱷᱟᱹᱛᱤᱨ ᱛᱮ ᱟᱵᱚ ᱫᱚ ᱵᱟᱯᱞᱟᱜ ᱦᱩᱭᱩᱜ ᱠᱟᱱ ᱛᱟᱵᱚᱱᱟ᱾ ᱟᱨ ᱱᱚᱣᱟ ᱫᱚ ᱢᱩᱪᱟᱹᱫ ᱩᱛᱟᱹᱨ ᱨᱮᱭᱟᱜ ᱥᱟᱠᱨᱟᱢᱮᱱᱴ ᱫᱚ ᱠᱟᱱᱟ ᱵᱟᱯᱞᱟ᱾ ᱟᱨ ᱱᱤᱭᱟᱹ ᱢᱩᱪᱟᱹᱫ ᱥᱟᱠᱨᱟᱢᱮᱱᱴ ᱦᱚᱛᱮ ᱛᱮᱜᱮ ᱟᱵᱚ ᱫᱚᱵᱚᱱ ᱥᱟᱸᱜᱮᱜ ᱠᱟᱱᱟ ᱟᱨ ᱥᱮ ᱤᱥᱥᱚᱨ ᱵᱚᱱ ᱫᱮᱣᱟ ᱥᱮᱣᱟ ᱟᱭ ᱠᱟᱱᱟ ᱟᱨ ᱥᱮ ᱩᱱᱤ ᱵᱚᱱ ᱠᱩᱥᱤ ᱦᱚᱪᱚᱭᱮᱫᱮ ᱠᱟᱱᱟ᱾ ᱟᱨ ᱱᱤᱭᱟᱹ ᱵᱟᱱᱟᱨ ᱥᱟᱠᱨᱟᱢᱮᱱᱴ, ᱥᱚᱱᱚᱛ ᱱᱟᱭᱠᱮ ᱛᱮ ᱟᱨ ᱵᱟᱯᱞᱟ, ᱱᱤᱭᱟᱹ ᱵᱟᱱᱟᱨ ᱥᱟᱠᱨᱟᱢᱮᱱᱴ ᱫᱚ ᱢᱤᱫᱴᱮᱱ ᱜᱮ ᱠᱟᱹᱢᱤ ᱠᱟᱱᱟ᱾ ᱢᱮᱱᱠᱷᱟᱱ ᱱᱤᱭᱟᱹ ᱫᱚ ᱥᱚᱱᱚᱛ ᱱᱟᱭᱠᱮ ᱫᱚ ᱫᱷᱚᱨᱚᱢ ᱥᱮᱫ ᱞᱮᱠᱟᱛᱮ ᱟᱨ ᱵᱟᱯᱞᱟ ᱫᱚ ᱢᱟᱱᱣᱟ ᱥᱮᱫ ᱞᱮᱠᱟᱛᱮ᱾ ᱟᱫᱚ ᱵᱟᱱᱟᱨ ᱥᱟᱠᱨᱟᱢᱮᱱᱴ ᱜᱮ ᱥᱚᱱᱚᱛ ᱜᱮᱭᱟ᱾ ᱪᱮᱫᱟᱜ ᱡᱮ ᱫᱷᱚᱨᱚᱢ ᱫᱚ ᱮᱴᱟᱜ ᱦᱚᱲ ᱨᱮ ᱯᱨᱚᱪᱟᱨ ᱠᱟᱛᱮ ᱜᱮ ᱥᱟᱸᱜᱮᱜ ᱡᱟᱹᱨᱩᱲᱟ᱾ ᱟᱨ ᱚᱱᱟ ᱫᱚ ᱥᱚᱱᱚᱛ ᱱᱟᱭᱠᱮ ᱛᱮ ᱟᱨ ᱵᱟᱯᱞᱟ ᱥᱟᱠᱨᱟᱢᱮᱱᱴ᱾ ᱟᱨ ᱚᱱᱠᱟ ᱞᱮᱠᱟ ᱛᱮᱜᱮ ᱵᱚᱱ ᱵᱟᱰᱟᱭ ᱫᱟᱲᱮᱭᱟᱜ ᱠᱟᱱᱟ ᱡᱮ ᱮᱭᱟᱭ ᱥᱟᱠᱨᱟᱢᱮᱱᱴ ᱫᱚ ᱪᱮᱫ ᱠᱚ ᱠᱟᱱᱟ ᱟᱨ ᱪᱮᱫᱟᱜ ᱟᱨ ᱪᱮᱫ ᱮ ᱠᱟᱹᱢᱤᱭᱮᱫ ᱠᱟᱱᱟ, ᱟᱨ ᱥᱮ ᱮᱭᱟᱭ ᱥᱟᱠᱨᱟᱢᱮᱱᱴ ᱫᱚᱭ ᱡᱟᱹᱨᱩᱲᱟ ᱥᱮ ᱵᱟᱝ ᱡᱟᱹᱨᱩᱲᱟ, ᱱᱚᱣᱟ ᱨᱮᱭᱟᱜ ᱛᱮ ᱵᱚᱱ ᱵᱟᱰᱟᱭ ᱫᱟᱲᱮᱭᱟᱜ ᱠᱟᱱᱟ᱾ ᱮᱱᱛᱮ ᱮᱭᱟᱭ ᱥᱟᱠᱨᱟᱢᱮᱱᱴ ᱨᱮᱭᱟᱜ ᱚᱨᱛᱷᱚ ᱫᱚ ᱪᱮᱫ ᱠᱟᱱᱟ? ᱮᱱᱛᱮ ᱱᱚᱣᱟ ᱮᱭᱟᱭ ᱥᱟᱠᱨᱟᱢᱮᱱᱴ ᱨᱮᱭᱟᱜ ᱚᱨᱛᱷᱚ ᱫᱚ ᱡᱤᱥᱩᱭ ᱚᱠᱚᱭ ᱠᱟᱱᱟ ᱢᱮᱱᱛᱮ ᱵᱚᱱ ᱵᱟᱰᱟᱭ ᱤᱫᱤ ᱠᱟᱱᱟ᱾ ᱟᱨ ᱥᱮ ᱚᱱᱟ ᱥᱟᱠᱨᱟᱢᱮᱱᱴ, ᱱᱚᱣᱟ ᱮᱭᱟᱭ ᱜᱚᱴᱮᱡ ᱥᱟᱠᱨᱟᱢᱮᱱᱴ ᱟᱵᱚ ᱵᱚᱱ ᱧᱟᱢᱮᱫ ᱠᱟᱱᱟ᱾ ᱚᱱᱟ ᱤᱭᱟᱹᱛᱮ ᱱᱚᱣᱟ ᱮᱭᱟᱭ ᱜᱚᱴᱮᱡ ᱥᱟᱠᱨᱟᱢᱮᱱᱴ ᱟᱵᱚ ᱠᱟᱛᱷᱚᱞᱤᱠᱟᱜ ᱢᱩᱫᱽ ᱨᱮᱫᱚ ᱟᱹᱰᱤ ᱢᱟᱨᱟᱝ ᱡᱟᱹᱨᱩᱲᱟᱜ ᱥᱟᱠᱨᱟᱢᱮᱱᱴ ᱠᱟᱱᱟ᱾ ᱮᱱᱛᱮ ᱱᱤᱭᱟᱹ ᱠᱚ ᱦᱚᱛᱮ ᱛᱮ ᱵᱟᱝᱠᱷᱟᱱ ᱟᱵᱚᱣᱟᱜ ᱡᱤᱝᱜᱤ ᱨᱮ ᱯᱟᱹᱦᱤᱞ ᱠᱷᱚᱡ ᱢᱩᱪᱟᱹᱫ, ᱢᱮᱛᱟᱜ ᱢᱮ ᱡᱟᱱᱟᱢ ᱠᱷᱚᱡ ᱜᱚᱡ ᱛᱟᱭᱱᱚᱢ ᱨᱮᱭᱟᱜ ᱵᱟᱧᱪᱟᱣ ᱫᱚ ᱵᱟᱵᱚᱱ ᱧᱟᱢᱟ᱾ ᱮᱱᱛᱮ ᱱᱤᱭᱟᱹ ᱠᱚ ᱵᱟᱵᱚᱱ ᱦᱟᱛᱟᱣ ᱞᱮᱠᱷᱟᱡ ᱟᱨ ᱥᱮ ᱱᱤᱭᱟᱹ ᱠᱚ ᱵᱟᱵᱚᱱ ᱟᱸᱜᱚᱪ ᱯᱩᱨᱟᱹᱣ ᱞᱮᱠᱷᱟᱡ ᱟᱨ ᱱᱤᱭᱟᱹ ᱠᱚ ᱟᱵᱚ ᱵᱟᱵᱚᱱ ᱟᱯᱱᱟᱨ ᱞᱮᱠᱷᱟᱡ ᱵᱟᱧᱪᱟᱣ ᱫᱚ ᱵᱟᱹᱱᱩᱜ ᱛᱟᱵᱚᱱᱟ᱾ ᱚᱱᱟᱛᱮ ᱟᱭᱢᱟ ᱦᱚᱲ ᱜᱮᱠᱚ ᱢᱮᱱᱟ, "ᱤᱧ ᱫᱚ ᱥᱟᱠᱨᱟᱢᱮᱱᱴ ᱵᱟᱹᱧ ᱡᱚᱢ ᱯᱟᱲᱟᱜ ᱛᱮᱫᱚ ᱪᱮᱫ ᱪᱤᱠᱟᱹᱣ ᱠᱟᱱᱟ?" ᱟᱭᱢᱟ ᱦᱚᱲ ᱠᱚ ᱢᱮᱱᱟ, "ᱥᱮ ᱵᱟᱹᱧ ᱠᱟᱹᱭ ᱟᱸᱜᱚᱪ ᱯᱟᱲᱟᱜ ᱛᱮᱫᱚ ᱪᱮᱫ ᱦᱩᱭᱩᱜᱼᱟ?" ᱱᱚᱝᱠᱟᱱᱟᱜ ᱠᱚ ᱨᱚᱲᱟ᱾ ᱢᱮᱱᱠᱷᱟᱱ ᱟᱹᱰᱤ ᱢᱟᱨᱟᱝ ᱡᱟᱹᱨᱩᱲᱟᱜ ᱡᱤᱱᱤᱥ ᱠᱟᱱᱟ᱾ ᱪᱮᱫᱟᱜ ᱮᱱᱛᱮ ᱟᱵᱚᱣᱟᱜ ᱡᱤᱝᱜᱤ ᱨᱮ ᱱᱤᱭᱟᱹ ᱵᱟᱝᱠᱷᱟᱡ ᱪᱮᱫ ᱦᱚᱸ ᱵᱟᱭ ᱠᱟᱹᱢᱤᱭᱟ᱾ ᱟᱨ ᱡᱤᱥᱩ ᱢᱟᱹᱥᱤ ᱫᱚ ᱵᱟᱭ ᱦᱤᱡᱩᱜᱼᱟ᱾ ᱮᱱᱛᱮ ᱱᱤᱭᱟᱹ ᱠᱚ ᱥᱟᱠᱨᱟᱢᱮᱱᱴ ᱡᱩᱫᱤ ᱵᱟᱵᱚᱱ ᱯᱟᱹᱛᱭᱟᱹᱣᱟᱜᱼᱟ ᱟᱨ ᱥᱮ ᱵᱟᱵᱚᱱ ᱟᱯᱱᱟᱨᱟ ᱟᱨ ᱥᱮ ᱯᱟᱹᱛᱭᱟᱹᱣ ᱵᱟᱹᱱᱩᱜ ᱛᱟᱵᱚᱱᱟ, ᱱᱩᱠᱩ ᱯᱮᱱᱮ ᱡᱚᱱ ᱤᱥᱥᱚᱨ ᱫᱚ, ᱱᱩᱠᱩ ᱯᱮᱱᱮ ᱡᱚᱱ ᱤᱥᱥᱚᱨ ᱟᱵᱚ ᱛᱟᱞᱟ ᱨᱮᱫᱚ ᱵᱟᱹᱱᱩᱜ ᱠᱚᱣᱟ ᱟᱨ ᱥᱮ ᱵᱟᱠᱚ ᱦᱤᱡᱩᱜᱼᱟ᱾ ᱟᱨ ᱚᱱᱮ ᱚᱱᱠᱟ ᱞᱮᱠᱟ ᱛᱮᱜᱮ ᱟᱭᱢᱟ ᱦᱚᱲ ᱜᱮ ᱥᱮ ᱟᱭᱢᱟ ᱡᱩᱨᱤᱯᱟᱹᱨᱤ ᱜᱮᱠᱚ ᱟᱯᱟᱱ ᱟᱹᱯᱤᱱᱚᱜ ᱠᱟᱱᱟ᱾ ᱪᱮᱫ ᱠᱷᱟᱹᱛᱤᱨ ᱛᱮᱠᱚ ᱟᱯᱟᱱ ᱟᱹᱯᱤᱱᱚᱜ ᱠᱟᱱᱟ? ᱢᱮᱱᱠᱷᱟᱱ ᱩᱱᱠᱩ ᱫᱚ ᱱᱤᱭᱟᱹ ᱠᱚ ᱵᱟᱠᱚ ᱦᱩᱫᱤᱥᱮᱫ ᱠᱟᱱᱟ ᱡᱮ ᱤᱧ ᱫᱚ ᱮᱴᱟᱜ ᱟᱭᱳ ᱥᱮ ᱮᱴᱟᱜ ᱢᱟᱹᱭᱡᱤᱣᱤᱧ ᱧᱟᱢ ᱠᱚᱣᱟ, ᱟᱨ ᱥᱮ ᱢᱟᱹᱭᱡᱤᱣᱤ ᱦᱚᱸ ᱮᱴᱟᱜ ᱵᱟᱵᱟ ᱦᱚᱲᱮ ᱧᱟᱢ ᱠᱚᱣᱟ ᱥᱮ ᱮᱴᱟᱜ ᱠᱚᱲᱟᱭ ᱧᱟᱢ ᱠᱚᱣᱟ᱾ ᱢᱮᱱᱠᱷᱟᱱ ᱱᱤᱭᱟᱹ ᱠᱚ ᱦᱩᱫᱤᱥᱮᱫ ᱠᱟᱱᱟ᱾ ᱢᱮᱱᱠᱷᱟᱱ ᱤᱧᱟᱹᱜ ᱢᱮᱱ ᱨᱮᱫᱚ ᱱᱚᱣᱟ ᱠᱟᱱᱟ ᱡᱮ ᱟᱯᱮ ᱟᱞᱚᱯᱮ ᱚᱱᱠᱟᱱ ᱛᱟᱵᱚᱱᱟ, ᱥᱮ ᱡᱚᱛᱚ ᱦᱚᱲ ᱜᱮ ᱟᱞᱚᱵᱚᱱ ᱚᱱᱠᱟᱱ ᱢᱟ᱾ ᱪᱮᱫᱟᱜ ᱮᱱᱛᱮ ᱟᱢ ᱮᱴᱟᱜ ᱠᱚᱢ ᱧᱟᱢ ᱠᱮᱫ ᱠᱚᱣᱟ, ᱟᱨ ᱟᱢ ᱫᱚᱢ ᱦᱩᱫᱤᱥᱚᱜ ᱠᱟᱱᱟ ᱡᱮ ᱤᱧ ᱫᱚ ᱵᱟᱯᱞᱟ ᱥᱟᱠᱨᱟᱢᱮᱱᱴ ᱤᱧ ᱧᱟᱢᱟ ᱦᱟᱸᱜ, ᱥᱮ ᱤᱧ ᱫᱚ ᱵᱟᱯᱞᱟᱜ ᱤᱧ ᱧᱟᱢᱟ, ᱟᱨ ᱥᱮ ᱠᱟᱹᱭ ᱟᱸᱜᱚᱪ ᱯᱟᱲᱟᱜ ᱟᱹᱧ, ᱥᱮ ᱥᱟᱠᱨᱟᱢᱮᱱᱴ ᱤᱧ ᱡᱚᱢ ᱯᱟᱲᱟᱜᱼᱟ᱾ ᱟᱵᱚ ᱵᱚᱱ ᱟᱯᱟᱱ ᱟᱹᱯᱤᱱᱚᱜ ᱠᱟᱱ ᱠᱷᱟᱡ, ᱡᱩᱨᱤᱯᱟᱹᱨᱤ ᱢᱤᱫ ᱢᱚᱛ ᱨᱮ ᱛᱟᱦᱮᱸ ᱵᱟᱫ ᱠᱟᱛᱮ ᱟᱵᱚ, ᱥᱮ ᱟᱵᱚ ᱮᱴᱟᱜ ᱠᱚᱵᱚᱱ ᱟᱹᱜᱩᱭᱮᱫ ᱠᱚ ᱠᱷᱟᱡ, ᱥᱮ ᱟᱢ ᱦᱚᱸ ᱮᱴᱟᱜ ᱨᱮᱢ ᱴᱷᱟᱶᱚᱜ ᱠᱟᱱ ᱠᱷᱟᱡ, ᱥᱮ ᱮᱴᱟᱜ ᱠᱚᱢ ᱧᱟᱢ ᱡᱚᱝᱟᱱ ᱠᱟᱱ ᱠᱷᱟᱡ, ᱩᱱᱤ ᱠᱷᱚᱡ ᱵᱚᱱ ᱯᱷᱟᱨᱟᱠᱚᱜ ᱠᱟᱱᱟ, ᱟᱨ ᱥᱮ ᱩᱱᱤ ᱥᱩᱨ ᱨᱮᱫᱚ ᱵᱟᱵᱚᱱ ᱛᱟᱦᱮᱱ ᱠᱟᱱᱟ᱾ ᱟᱨ ᱪᱮᱫᱟᱜ ᱤᱧ ᱛᱮᱧ ᱢᱮᱱᱮᱫ ᱠᱟᱱᱟ, ᱵᱟᱯᱞᱟ ᱫᱚ ᱢᱤᱫ ᱫᱷᱟᱣ ᱜᱮ ᱡᱚᱲᱟᱣᱜᱼᱟ᱾ ᱩᱱᱠᱤᱱ ᱫᱚ ᱤᱥᱚᱨ ᱵᱟᱵᱟ ᱩᱱᱠᱤᱱᱟᱜ ᱵᱟᱯᱞᱟ ᱛᱚᱱᱚᱞ ᱥᱤᱠᱲᱤᱭᱮ ᱡᱚᱲᱟᱣᱮᱫ ᱠᱟᱱ ᱛᱟᱹᱠᱤᱱᱟ, ᱟᱨ ᱩᱱᱠᱤᱱ ᱫᱚ ᱵᱟᱹᱠᱤᱱ ᱛᱚᱯᱟᱜ ᱵᱷᱮᱜᱟᱨ ᱫᱟᱲᱮᱭᱟᱜᱼᱟ᱾ ᱟᱨ ᱠᱤᱱ ᱛᱚᱯᱟᱜ ᱵᱷᱮᱜᱟᱨ ᱞᱮᱠᱷᱟᱡ ᱩᱱᱠᱤᱱ ᱫᱚ ᱢᱤᱫ ᱫᱤᱱ ᱦᱤᱞᱳᱜ ᱥᱟᱹᱡᱟᱹᱭ ᱫᱚᱠᱤᱱ ᱧᱟᱢᱟ, ᱢᱮᱱᱠᱷᱟᱱ ᱩᱱᱠᱤᱱ ᱫᱚ ᱥᱮᱨᱢᱟ ᱨᱟᱡᱽ ᱨᱮᱫᱚ ᱟᱥᱮᱱ ᱵᱟᱹᱠᱤᱱ ᱵᱚᱞᱚ ᱫᱟᱲᱮᱭᱟᱜᱼᱟ᱾ ᱟᱫᱚ ᱡᱚᱠᱷᱚᱱ ᱟᱢ ᱡᱩᱫᱤᱢ ᱵᱟᱯᱞᱟᱭᱮᱱᱟᱢ ᱥᱮ ᱮᱴᱟᱜ ᱠᱚᱢ ᱧᱟᱢ ᱠᱮᱫ ᱠᱚᱣᱟ, ᱢᱮᱱᱠᱷᱟᱱ ᱟᱢᱨᱮᱱ ᱡᱟᱶᱟᱭ ᱥᱮ ᱟᱢ ᱵᱟᱹᱦᱩ ᱡᱩᱫᱤ ᱟᱹᱣᱨᱤ ᱜᱚᱡᱚᱜ ᱛᱟᱢ ᱦᱟᱹᱵᱤᱡ, ᱟᱢ ᱫᱚ ᱵᱟᱯᱞᱟᱜ ᱵᱟᱢ ᱧᱟᱢᱟ, ᱟᱨ ᱥᱮ ᱥᱟᱠᱨᱟᱢᱮᱱᱴ ᱥᱮ ᱚᱱᱟ ᱠᱟᱹᱭ ᱟᱸᱜᱚᱪ ᱥᱟᱠᱨᱟᱢᱮᱱᱴ ᱟᱨ ᱥᱮ ᱵᱟᱯᱞᱟᱜ, ᱱᱤᱭᱟᱹ ᱠᱚᱫᱚ ᱵᱟᱢ ᱧᱟᱢᱟ᱾ ᱪᱮᱫᱟᱜ ᱮᱱᱛᱮ ᱡᱤᱣᱤᱫ ᱜᱮ ᱢᱮᱱᱟᱭᱟ᱾ ᱡᱩᱫᱤ ᱜᱚᱡ ᱞᱮᱱ ᱠᱷᱟᱡ ᱫᱚᱢ ᱧᱟᱢ ᱜᱮᱭᱟᱢ, ᱢᱮᱱᱠᱷᱟᱱ ᱡᱤᱣᱤᱫ ᱛᱟᱦᱮᱱ ᱵᱷᱳᱨ ᱫᱚ ᱵᱟᱢ ᱧᱟᱢᱟ᱾ ᱢᱮᱱᱠᱷᱟᱱ ᱟᱫᱚᱢ ᱟᱫᱚᱢ ᱦᱚᱲ ᱠᱚ ᱮᱲᱮ ᱠᱟᱱᱟ ᱠᱚ, ᱮᱱᱛᱮ ᱱᱚᱰᱮ ᱫᱚ ᱮᱲᱮ ᱠᱟᱛᱮ ᱞᱟᱹᱭ ᱠᱟᱛᱮ ᱪᱟᱞᱟᱜᱼᱟ, ᱟᱨ ᱦᱟᱸᱰᱮ ᱫᱚᱭ ᱞᱟᱹᱭᱟ, "ᱤᱧ ᱫᱚ ᱤᱧ ᱵᱟᱹᱦᱩ ᱵᱟᱹᱱᱩᱭᱟ", ᱟᱨ ᱢᱟᱹᱭᱡᱤ ᱦᱚᱸ ᱚᱱᱠᱟ ᱜᱮ ᱜᱚᱦᱟᱭᱟ, ᱱᱚᱰᱮ ᱠᱷᱚᱡ ᱫᱟᱹᱲ ᱠᱟᱛᱮ ᱪᱟᱞᱟᱜᱼᱟ ᱮᱴᱟᱜ ᱥᱮ ᱮᱴᱟᱜ ᱠᱚᱲᱟ ᱥᱟᱶᱛᱮ ᱫᱟᱹᱲᱟ, ᱟᱨ ᱩᱱᱤ ᱫᱚ ᱮᱲᱮ ᱠᱟᱭᱟᱭ, ᱟᱨᱮ ᱢᱮᱱᱟ, "ᱤᱧ ᱫᱚ ᱤᱧ ᱡᱟᱶᱟᱭ ᱵᱟᱹᱱᱩᱭ ᱛᱤᱧᱟᱹ, ᱢᱮᱱᱠᱷᱟᱱ ᱤᱧ ᱫᱚ ᱨᱟᱺᱰᱤ ᱜᱤᱭᱟᱹᱧ, ᱦᱩᱭ ᱫᱟᱲᱮᱭᱟᱜᱼᱟ ᱤᱧ ᱫᱚᱧ ᱰᱟᱺᱜᱩᱣᱟᱹ ᱜᱤᱭᱟᱹᱧ", ᱚᱱᱠᱟ ᱠᱚ ᱨᱚᱲᱟ᱾ ᱢᱮᱱᱠᱷᱟᱱ ᱚᱠᱚᱭᱮᱢ ᱮᱲᱮᱭᱮᱫᱮ ᱠᱟᱱᱟ? ᱢᱮᱱᱠᱷᱟᱱ ᱟᱢ ᱢᱟ ᱢᱟᱱᱣᱟᱢ ᱮᱲᱮᱭᱮᱫ ᱠᱚᱣᱟ, ᱴᱚᱞᱟ ᱨᱮᱱ ᱦᱚᱲᱮᱢ ᱮᱲᱮᱭᱮᱫ ᱠᱚᱣᱟ, ᱫᱤᱥᱚᱢ ᱨᱮᱱ ᱦᱚᱲᱮᱢ ᱮᱲᱮᱭᱮᱫ ᱠᱚᱣᱟ, ᱢᱮᱱᱠᱷᱟᱱ ᱤᱥᱚᱨ ᱵᱟᱵᱟ ᱢᱟ ᱟᱢ ᱢᱟ ᱵᱟᱢ ᱮᱲᱮ ᱫᱟᱲᱮᱣᱟᱭ᱾ ᱪᱮᱫᱟᱜ ᱮᱱᱛᱮ ᱤᱥᱚᱨ ᱵᱟᱵᱟ ᱟᱵᱚᱭ ᱧᱮᱞᱮᱫ ᱵᱚᱱ ᱠᱟᱱᱟ, ᱟᱢ ᱪᱮᱫ ᱮᱢ ᱪᱤᱠᱟᱹᱭᱮᱫᱟ ᱱᱚᱣᱟ ᱫᱷᱟᱹᱨᱛᱤ ᱨᱮ᱾ ᱢᱮᱱᱠᱷᱟᱱ ᱚᱱᱟ ᱨᱮᱭᱟᱜ ᱦᱤᱥᱟᱹᱵ ᱞᱮᱠᱟ ᱛᱮᱜᱮ ᱟᱢ ᱫᱚ ᱟᱢᱟᱜ ᱠᱟᱛᱷᱟ ᱞᱮᱠᱟ ᱛᱮᱜᱮ ᱟᱢ ᱫᱚᱢ ᱵᱤᱪᱟᱹᱨ ᱦᱚᱪᱚᱜᱼᱟ᱾ ᱟᱢ ᱪᱮᱫ ᱮᱢ ᱪᱤᱠᱟᱹ ᱠᱮᱫᱟ, ᱢᱮᱱᱠᱷᱟᱱ ᱚᱱᱟ ᱨᱮᱭᱟᱜ ᱠᱩᱲᱟᱹᱭ ᱫᱚ ᱟᱢ ᱡᱟᱹᱨᱩᱲ ᱜᱮᱢ ᱧᱟᱢᱟ᱾ ᱢᱮᱱᱠᱷᱟᱱ ᱤᱥᱚᱨ ᱵᱟᱵᱟ ᱵᱟᱭ ᱵᱤᱪᱟᱹᱨ ᱵᱚᱱᱟ᱾ ᱢᱮᱱᱠᱷᱟᱱ ᱟᱢ ᱪᱮᱫ ᱮᱢ ᱪᱤᱠᱟᱹᱭᱮᱫᱟ, ᱟᱢᱟᱜ ᱠᱟᱹᱢᱤ ᱨᱮᱭᱟᱜ ᱫᱚᱥ ᱞᱮᱠᱟᱛᱮ, ᱟᱢ ᱚᱠᱟᱴᱟᱜ ᱮᱢ ᱫᱚᱥᱮᱫ ᱠᱟᱱ, ᱚᱱᱟ ᱞᱮᱠᱟᱛᱮ ᱚᱱᱟᱜᱮ ᱵᱤᱪᱟᱹᱨᱚᱜ ᱛᱟᱢᱟ ᱦᱟᱸᱜ᱾ ᱱᱤᱭᱟᱹ ᱫᱚ ᱟᱥᱮᱱ ᱠᱷᱟᱹᱴᱤ ᱞᱮᱠᱟ ᱛᱮᱵᱚᱱ ᱵᱟᱰᱟᱭ ᱠᱟᱜ ᱢᱟ᱾ ᱟᱫᱚ ᱵᱚᱱ ᱵᱩᱡᱷᱟᱹᱣ ᱫᱟᱲᱮᱭᱟᱜ ᱠᱟᱱᱟ, ᱱᱚᱝᱠᱟ ᱫᱚ ᱯᱟᱥᱮᱡ ᱵᱟᱝ ᱦᱩᱭ ᱫᱟᱲᱮᱭᱟᱜᱼᱟ, ᱟᱨ ᱱᱚᱝᱠᱟ ᱫᱚ ᱵᱷᱮᱜᱟᱨ ᱵᱟᱝ ᱦᱩᱭ ᱫᱟᱲᱮᱭᱟᱜᱼᱟ᱾ ᱟᱨ ᱡᱚᱠᱷᱚᱱ ᱱᱚᱝᱠᱟᱱᱟᱜ ᱦᱩᱭᱩᱜ ᱠᱟᱱ ᱠᱷᱟᱡ, ᱛᱚᱵᱮ ᱫᱤᱥᱟᱹ ᱠᱟᱜ ᱵᱚᱱ ᱡᱮ ᱟᱵᱚ ᱫᱚ ᱵᱟᱯᱞᱟ ᱫᱚ ᱵᱟᱵᱚᱱ ᱛᱚᱯᱟᱜ ᱵᱷᱮᱜᱟᱨ ᱫᱟᱲᱮᱭᱟᱜᱼᱟ᱾ ᱟᱨ ᱥᱮ ᱤᱧ ᱦᱚᱸ ᱵᱟᱹᱧ ᱦᱮᱜᱟ ᱡᱮ ᱟᱵᱮᱱ ᱫᱚ ᱛᱚᱯᱟᱜ ᱵᱷᱮᱜᱟᱨ ᱯᱮ ᱢᱮᱱᱛᱮ, ᱚᱱᱠᱟ ᱫᱚ ᱵᱟᱹᱧ ᱦᱩᱠᱩᱢ ᱫᱟᱲᱮᱭᱟᱵᱮᱱᱟ᱾ ᱟᱨ ᱥᱮ ᱢᱟᱹᱡᱷᱤ ᱯᱟᱨᱟᱱᱤᱠ ᱦᱚᱸ ᱵᱟᱠᱚ ᱦᱩᱠᱩᱢ ᱫᱟᱲᱮᱭᱟᱵᱮᱱᱟ᱾ ᱟᱨ ᱡᱩᱫᱤ ᱠᱚ ᱦᱩᱠᱩᱢ ᱟᱵᱮᱱ ᱠᱷᱟᱡ, ᱚᱱᱟ ᱫᱚ ᱤᱥᱚᱨ ᱵᱟᱵᱟ ᱜᱮ ᱵᱟᱲᱟᱭᱟ᱾ ᱟᱵᱮᱱ ᱡᱩᱫᱤ ᱢᱟᱹᱡᱷᱤ ᱯᱟᱨᱟᱱᱤᱠ ᱡᱩᱫᱤ ᱥᱮ ᱴᱚᱞᱟ ᱨᱮᱱ ᱦᱚᱲ ᱡᱩᱫᱤ ᱠᱚ ᱦᱩᱠᱩᱢ ᱟᱵᱮᱱ ᱠᱟᱱ ᱠᱷᱟᱡ, ᱢᱟ ᱵᱟᱯᱞᱟ ᱛᱚᱯᱟᱜ ᱵᱚᱱ ᱢᱮᱱᱛᱮ, ᱚᱱᱠᱟ ᱠᱚ ᱢᱮᱱ ᱠᱟᱱ ᱠᱷᱟᱡ, ᱥᱮ ᱟᱞᱚᱢ ᱫᱚᱦᱚᱭᱮᱭᱟ ᱥᱮ ᱵᱟᱵᱚᱱ ᱫᱚᱦᱚᱭᱮᱭᱟ, ᱚᱱᱠᱟ ᱠᱚ ᱥᱮ ᱚᱱᱠᱟ ᱵᱚᱱ ᱢᱮᱱᱮᱫ ᱠᱟᱱ ᱠᱷᱟᱡ, ᱚᱱᱟ ᱫᱚ ᱤᱥᱟᱹᱱ ᱢᱟᱱᱣᱟ ᱜᱮᱵᱚᱱ ᱵᱚᱛᱚᱨ ᱟᱠᱚ ᱠᱟᱱᱟ ᱢᱮᱱᱛᱮ᱾ ᱟᱵᱚ ᱫᱚ ᱢᱟᱱᱣᱟ ᱠᱩᱥᱤ ᱦᱚᱪᱚ ᱠᱚ ᱞᱟᱹᱜᱤᱫ ᱛᱮ ᱪᱤᱠᱟᱹᱛᱮ ᱡᱤᱣᱮᱫ ᱵᱚᱱ ᱥᱮ ᱢᱚᱡᱽ ᱵᱚᱱ ᱛᱟᱦᱮᱱᱟ, ᱚᱱᱟ ᱵᱚᱱ ᱠᱩᱨᱩᱢᱩᱴᱩᱭᱮᱫ ᱠᱟᱱᱟ᱾ ᱢᱮᱱᱠᱷᱟᱱ ᱫᱷᱤᱱᱟᱹᱱ ᱜᱚᱡ ᱛᱟᱭᱱᱚᱢ ᱨᱮᱭᱟᱜ ᱫᱚ ᱵᱟᱵᱚᱱ ᱪᱤᱱᱛᱟᱹᱭᱮᱫ ᱠᱟᱱᱟ᱾ ᱱᱚᱣᱟ ᱤᱭᱟᱹ ᱛᱮᱜᱮ ᱟᱵᱚ ᱫᱚ ᱟᱹᱰᱤ ᱢᱟᱨᱟᱝ ᱤᱥᱚᱨ ᱠᱷᱚᱡ ᱵᱚᱱ ᱯᱷᱟᱨᱟᱠᱚᱜ ᱠᱟᱱᱟ᱾ ᱟᱨ ᱟᱵᱚ ᱡᱟᱹᱨᱩᱲ ᱜᱮ ᱢᱤᱫ ᱫᱤᱱ ᱦᱤᱞᱳᱜ ᱜᱚᱡ ᱛᱟᱭᱱᱚᱢ ᱨᱮ ᱤᱥᱚᱨ ᱵᱟᱵᱟ ᱫᱚᱭ ᱥᱟᱹᱡᱟᱹᱭ ᱵᱚᱱ ᱜᱮᱭᱟ᱾ ᱟᱫᱚ ᱛᱮᱦᱮᱧ ᱵᱚᱱ ᱪᱮᱫ ᱠᱮᱫᱟ ᱵᱟᱯᱞᱟ ᱥᱟᱠᱨᱟᱢᱮᱱᱴ ᱫᱚ ᱪᱮᱫ ᱠᱟᱱᱟ, ᱥᱮ ᱱᱚᱣᱟ ᱮᱭᱟᱭ ᱜᱚᱴᱮᱡ ᱥᱟᱠᱨᱟᱢᱮᱱᱴ ᱪᱮᱫ ᱠᱟᱱᱟ, ᱟᱨ ᱥᱮ ᱠᱟᱹᱭ ᱟᱸᱜᱚᱪ ᱪᱮᱫ ᱠᱟᱱᱟ, ᱟᱨ ᱥᱮ ᱱᱚᱣᱟ ᱮᱭᱟᱭ ᱜᱚᱴᱮᱡ ᱥᱟᱠᱨᱟᱢᱮᱱᱴ ᱫᱚ ᱪᱮᱫ ᱠᱟᱱᱟ, ᱱᱤᱭᱟᱹ ᱠᱚ ᱵᱟᱵᱚᱛ ᱨᱮ ᱟᱵᱚᱧ ᱵᱟᱰᱟᱭ ᱦᱚᱪᱚ ᱠᱮᱫ ᱵᱚᱱ ᱤᱭᱟᱹᱛᱮ ᱟᱯᱮ ᱮᱦᱚᱵ ᱠᱷᱚᱱ ᱢᱩᱪᱟᱹᱫ ᱦᱟᱹᱵᱤᱡ ᱱᱤᱭᱟᱹ ᱠᱚ ᱨᱮᱭᱟᱜ ᱵᱟᱵᱚᱛ ᱨᱮᱯᱮ ᱵᱩᱡᱷᱟᱹᱣ ᱫᱟᱲᱮᱭᱟᱜ ᱠᱟᱱᱟ᱾ ᱚᱱᱟ ᱤᱭᱟᱹᱛᱮ ᱟᱹᱰᱤ ᱟᱸᱴᱤᱧ ᱥᱟᱨᱦᱟᱣᱮᱫ ᱯᱮ ᱠᱟᱱᱟ᱾ ᱟᱫᱚ ᱛᱮᱦᱮᱧ ᱫᱚᱵᱚᱱ ᱪᱮᱫ ᱠᱮᱫᱟ ᱱᱚᱣᱟ ᱮᱭᱟᱭ ᱜᱚᱴᱮᱡ ᱥᱟᱠᱨᱟᱢᱮᱱᱴ᱾ ᱟᱫᱚ ᱛᱮᱦᱮᱧᱟᱜ ᱵᱷᱤᱰᱤᱭᱳ ᱫᱚ ᱱᱮᱰᱮ ᱜᱮ ᱛᱟᱦᱮᱱ ᱠᱟᱱᱟ, ᱟᱨ ᱫᱟᱨᱟᱭ ᱠᱟᱱᱟᱜ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾